ᱮᱛᱮ ᱟᱸᱴ ᱦᱚᱲ, ᱟᱢ ᱫᱚ ᱛᱤᱥ ᱠᱷᱚᱱᱟᱜ ᱵᱟᱢ ᱢᱩᱰᱨᱟᱹ ᱟᱠᱟᱱᱟ? ᱵᱚᱦᱚᱜ ᱠᱚ ᱢᱟ ᱛᱟᱢ ᱨᱟᱯ ᱨᱟᱯᱟ ᱪᱟᱵᱟᱭᱮᱱ ᱫᱚ᱾ ᱟᱨ ᱱᱚᱝᱠᱟ ᱫᱚ ᱟᱢ ᱚᱠᱚᱭ ᱠᱩᱲᱤ ᱠᱩᱥᱤᱭᱟᱢᱟᱭ? ᱟᱨᱮᱢ ᱢᱮᱱᱟ, "ᱤᱧ ᱫᱚ ᱥᱟᱞᱟ ᱠᱩᱲᱤ ᱵᱟᱝ ᱠᱚ ᱠᱩᱥᱤᱭᱟᱹᱧ ᱠᱟᱱᱟ, ᱵᱟᱹᱧ ᱵᱟᱯᱞᱟ ᱫᱟᱲᱮᱭᱟᱜ ᱠᱟᱱᱟ᱾" ᱱᱚᱝᱠᱟ ᱫᱚ ᱚᱠᱚᱭ ᱠᱩᱥᱤᱭᱟᱢᱟ? ᱟᱨ ᱟᱢ ᱫᱚᱭᱟ, ᱟᱢ ᱫᱚᱭᱟ ᱪᱮᱫ ᱛᱮ ᱵᱚᱦᱚᱜ ᱩᱵ ᱫᱚᱢ ᱴᱷᱮᱲᱮ ᱪᱟᱵᱟᱭᱮᱱᱟ? ᱟᱨᱮᱢ ᱢᱮᱱᱮᱜᱼᱟ, "ᱤᱧ ᱦᱚᱸ ᱠᱩᱲᱤ ᱵᱟᱝ ᱠᱚ ᱠᱩᱥᱤᱭᱟᱹᱧ ᱠᱟᱱᱟ᱾" ᱥᱟᱞᱟ ᱟᱢ ᱫᱚᱭᱟ ᱱᱚᱝᱠᱟ ᱫᱚ ᱪᱮᱫ ᱮᱢ ᱴᱷᱮᱲᱮᱭᱮᱱᱟ? ᱪᱮᱫ ᱛᱮᱢ ᱴᱷᱮᱲᱮᱭᱮᱱᱟ? ᱞᱚᱞᱚ ᱫᱟᱜ ᱮᱢ ᱫᱩᱞ ᱟᱱᱟ ᱥᱮ ᱪᱮᱫ, ᱦᱮᱸ? ᱥᱟᱞᱟ ᱡᱟᱦᱟᱸ ᱞᱮᱠᱟᱢ ᱧᱮᱞᱚᱜ ᱠᱟᱱᱟ, ᱟᱢ ᱪᱟᱹᱴᱱᱤ ᱵᱚᱦᱚᱜ, ᱥᱩᱞᱟᱨ ᱵᱚᱦᱚᱜ, ᱤᱧᱮᱢ ᱢᱤᱛᱟᱹᱧ ᱠᱟᱱᱟ ᱵᱟᱝ ᱥᱮᱭᱟ? ᱥᱟᱞᱟ, ᱤᱧ ᱪᱮᱫ ᱮᱢ ᱢᱮᱛᱟᱫᱤᱧᱟ? ᱤᱧ ᱥᱩᱞᱟᱨ ᱵᱚᱦᱚᱜ, ᱤᱧ ᱪᱟᱹᱴᱱᱤ ᱵᱚᱦᱚᱜ᱾ ᱥᱟᱞᱟ, ᱵᱮᱥ ᱠᱟᱛᱮᱧ ᱢᱮᱛᱟᱢ ᱠᱟᱱ ᱠᱷᱟᱱ, ᱥᱟᱞᱟ, ᱤᱧᱮᱢ ᱢᱤᱛᱟᱹᱧ ᱠᱟᱱᱟ᱾ ᱵᱟᱢ ᱧᱮᱞᱤᱧ ᱠᱟᱱᱟ, ᱤᱧ ᱫᱩᱧ ᱦᱟᱲᱟᱢ ᱪᱟᱵᱟᱭᱮᱱᱟ, ᱵᱚᱦᱚᱜ ᱨᱮᱱᱟᱜ ᱩᱵ ᱫᱚ ᱚᱠᱟ ᱨᱮᱛᱤᱧ ᱛᱟᱦᱮᱱᱟ, ᱦᱮᱸ? ᱦᱳᱭᱟ, ᱡᱟᱹᱥᱛᱤ ᱫᱚ ᱟᱞᱚᱢ ᱨᱟᱹᱜᱤᱜᱼᱟ᱾ ᱡᱟᱦᱟᱸᱧ ᱢᱮᱛᱟᱫ ᱢᱮᱭᱟ, ᱟᱫᱚ ᱚᱱᱟ ᱢᱮᱱᱛᱮ ᱩᱱᱟᱹᱜ ᱮᱢ ᱨᱟᱹᱜᱤ ᱜᱚᱫᱚᱜᱼᱟ? ᱟᱞᱚᱢ ᱨᱟᱹᱜᱤᱜᱼᱟ᱾ ᱟᱞᱟᱝ ᱫᱚ ᱡᱚᱴᱟᱣ ᱫᱚ ᱡᱚᱴᱟᱣ ᱜᱮ, ᱚᱱᱟ ᱫᱚ ᱡᱟᱦᱟᱸ ᱟᱠᱟᱱ ᱜᱮ᱾ ᱢᱟ, ᱟᱢ ᱞᱟᱹᱭ ᱢᱮ, ᱛᱮᱦᱮᱧ ᱚᱠᱟ ᱥᱮᱫ ᱞᱟᱝ ᱪᱟᱞᱟᱜᱼᱟ ᱟᱨ ᱪᱮᱫ ᱞᱟᱝ ᱪᱮᱠᱟᱭᱟ, ᱚᱱᱟ ᱞᱟᱹᱭᱟᱹᱧ ᱢᱮ᱾ ᱟᱪᱪᱷᱟ, ᱴᱷᱤᱠ ᱜᱮᱭᱟ, ᱦᱟᱯᱮ ᱠᱟᱹᱴᱤᱡ ᱤᱧ ᱩᱭᱦᱟᱹᱨ ᱵᱟᱲᱟ ᱞᱮᱜᱮ, ᱚᱠᱟ ᱥᱮᱫ ᱞᱟᱝ ᱪᱟᱞᱟᱜᱼᱟ ᱟᱨ ᱪᱮᱫ ᱞᱟᱝ ᱪᱮᱠᱟᱭᱟ᱾ ᱟᱨ ᱚᱱᱠᱟ ᱫᱚ, ᱦᱮᱸ, ᱦᱮᱸ, ᱤᱧᱤᱧ ᱩᱭᱦᱟᱹᱨ ᱠᱮᱜᱼᱟ, ᱟᱞᱟᱝ ᱱᱤᱛᱚᱜ ᱫᱚ ᱵᱚᱞ ᱮᱱᱮᱡ ᱧᱮᱞ ᱞᱟᱝ ᱥᱮᱱᱚᱜᱼᱟ᱾ ᱟᱨ ᱚᱸᱰᱮ ᱩᱱᱠᱩ ᱦᱟᱺᱰᱤ ᱵᱷᱟᱹᱴᱤ ᱠᱩᱲᱤ ᱴᱷᱮᱱ ᱥᱟᱞᱟ ᱦᱟᱺᱰᱤ ᱞᱟᱝ ᱧᱩᱭᱟ ᱟᱨ ᱞᱟᱝ ᱦᱤᱡᱩᱜᱼᱟ᱾ ᱫᱮᱞᱟᱝ ᱛᱚᱵᱮ, ᱛᱮᱦᱮᱧ ᱫᱚ ᱤᱱᱟᱹᱜ ᱜᱮ, ᱥᱮᱱ ᱞᱮᱱ ᱜᱮᱞᱟᱝ᱾